ᱰᱤᱯᱨᱮᱥᱚᱱ ᱮᱢᱚᱱ ᱢᱤᱫᱴᱟᱝ ᱡᱤᱱᱤᱥ ᱠᱟᱱᱟ, ᱵᱟᱝ ᱫᱚ ᱟᱢᱮ ᱜᱚᱡ ᱦᱚᱪᱚ ᱢᱮᱭᱟ, ᱵᱟᱝ ᱫᱚᱭ ᱵᱟᱧᱪᱟᱣ ᱦᱚᱪᱚ ᱢᱮᱭᱟ᱾ ᱛᱟᱞᱟ ᱰᱟᱦᱟᱨ ᱨᱮ ᱟᱹᱜᱩ ᱠᱟᱛᱮ ᱟᱢᱮ ᱪᱷᱟᱲᱠᱟᱲ ᱩᱛᱟᱹᱨ ᱢᱮᱭᱟ᱾ ᱠᱩᱠᱢᱩ ᱫᱚ ᱟᱨ ᱵᱟᱝ ᱥᱟᱹᱨᱤ ᱞᱮᱱ ᱛᱤᱧᱟᱹ᱾ ᱚᱱᱟᱛᱮ ᱡᱚᱛᱚ ᱠᱚᱥᱴᱚ ᱢᱚᱱᱮ ᱨᱮ ᱫᱚᱦᱚ ᱠᱟᱛᱮ ᱮᱠᱞᱟ ᱢᱤᱱᱟᱹᱧᱟ᱾ ᱟᱢ ᱫᱚ ᱤᱧᱨᱮᱱ ᱱᱤᱥᱟᱹ ᱫᱚ ᱵᱟᱝ ᱠᱟᱱᱟᱢ, ᱡᱮ ᱢᱤᱫ ᱜᱷᱟᱹᱲᱤ ᱯᱚᱨ ᱠᱟᱴᱟᱜ ᱛᱤᱧᱟᱹ᱾ ᱟᱢ ᱫᱚ ᱤᱧᱨᱮᱱ ᱢᱟᱭᱟ ᱠᱟᱱᱟᱢ, ᱚᱠᱟ ᱜᱚᱡᱚᱜ ᱞᱟᱦᱟ ᱫᱷᱟᱹᱵᱤᱡ ᱮᱢ ᱛᱟᱦᱮᱱᱟ᱾ ᱥᱟᱹᱜᱟᱹᱭ ᱵᱮᱱᱟᱣ ᱞᱟᱦᱟᱨᱮ ᱟᱢ ᱥᱤᱭᱳᱨᱚᱜ ᱢᱮ, ᱟᱢ ᱩᱱᱤᱨᱮᱱ ᱯᱨᱤᱭᱚᱡᱚᱱ ᱠᱟᱱᱟᱢ ᱥᱮ ᱯᱨᱚᱭᱳᱡᱚᱱ᱾ ᱠᱚᱥᱴᱚ ᱫᱚ ᱩᱱ ᱥᱚᱢᱚᱭ ᱜᱮ ᱰᱷᱮᱨ ᱵᱩᱡᱷᱟᱹᱜᱼᱟ, ᱛᱤᱱ ᱥᱚᱢᱚᱭ ᱟᱯᱚᱱ ᱦᱚᱲ ᱯᱚᱨ ᱞᱮᱠᱟ ᱠᱚ ᱵᱮᱵᱚᱦᱟᱨᱟ᱾ ᱡᱟᱦᱟᱸ ᱛᱤᱱᱟᱹᱜ ᱢᱚᱱ ᱚᱱᱛᱚᱨ ᱠᱷᱚᱱᱮᱢ ᱫᱩᱞᱟᱹᱲᱤ, ᱚᱠᱚᱭ ᱟᱢ ᱦᱤᱲᱤᱧ ᱨᱮᱱᱟᱜ, ᱩᱱᱤ ᱫᱚᱭ ᱦᱤᱲᱤᱧ ᱢᱮ ᱜᱮᱭᱟ᱾ ᱦᱩᱭ ᱫᱟᱲᱮᱭᱟᱜᱼᱟ ᱟᱜᱷᱟᱛ ᱧᱟᱢ ᱞᱟᱹᱜᱤᱫ ᱜᱮ ᱤᱧᱟᱜ ᱟᱢ ᱥᱟᱛᱮ ᱯᱚᱨᱤᱪᱚᱭ ᱦᱩᱭ ᱟᱠᱟᱱ ᱛᱤᱧᱟᱹ᱾ ᱚᱠᱚᱭᱮ ᱢᱤᱥ ᱢᱮ, ᱠᱷᱟᱹᱞᱤ ᱩᱱᱤ ᱜᱮᱭ ᱵᱟᱰᱟᱭᱟ ᱡᱮ ᱦᱚᱲ ᱢᱤᱥ ᱨᱮᱱᱟᱜ ᱠᱚᱥᱴᱚ ᱪᱮᱫ ᱞᱮᱠᱟᱱᱟ᱾ ᱟᱢ ᱦᱤᱲᱤᱧ ᱫᱚ ᱥᱟᱹᱨᱤᱜᱮ ᱤᱧᱟᱜ ᱠᱷᱚᱢᱚᱛᱟ ᱵᱟᱹᱱᱩᱜ ᱛᱤᱧᱟᱹ᱾ ᱦᱟᱡᱟᱨ ᱠᱚᱥᱴᱚ ᱛᱟᱞᱟ ᱛᱮᱦᱚᱸ ᱟᱢ ᱜᱤᱧ ᱫᱤᱥᱟᱹᱭᱮᱫ ᱢᱮᱭᱟ᱾ ᱫᱩᱞᱟᱹᱲ ᱠᱟᱛᱮ ᱥᱟᱨᱟ ᱡᱤᱵᱚᱱ ᱡᱟᱦᱟᱸᱭᱟᱜ ᱛᱤ ᱥᱟᱵ ᱠᱟᱛᱮ ᱵᱟᱢ ᱛᱟᱦᱮᱸ ᱫᱟᱲᱮᱭᱟᱜ ᱠᱷᱟᱱ, ᱛᱷᱚᱲᱟ ᱫᱤᱱ ᱞᱟᱹᱜᱤᱫ ᱩᱱᱤᱭᱟᱜ ᱛᱤ ᱥᱟᱵ ᱠᱟᱛᱮ ᱫᱚ ᱟᱞᱚᱢ ᱚᱵᱷᱤᱱᱚᱭᱟ᱾ ᱯᱨᱚᱠᱨᱤᱛᱚ ᱠᱚᱲᱟ ᱦᱚᱯᱚᱱ ᱫᱚ ᱛᱤᱥ ᱦᱚᱸ ᱨᱟᱡᱽᱠᱚᱱᱱᱟ ᱫᱚ ᱵᱟᱭ ᱥᱮᱸᱫᱽᱨᱟᱭᱮᱭᱟ᱾ ᱚᱠᱚᱭᱮ ᱫᱩᱞᱟᱹᱲᱮᱭᱟ, ᱩᱱᱤᱜᱮ ᱨᱟᱡᱽᱨᱟᱹᱱᱤ ᱞᱮᱠᱟᱭ ᱫᱚᱦᱚᱭᱮᱭᱟ᱾ ᱚᱠᱚᱭ ᱟᱢᱟᱜ ᱱᱟᱥᱮᱭᱟᱜ ᱵᱟᱹᱲᱤᱡ ᱠᱟᱨᱚᱱ ᱛᱮ ᱪᱤᱨᱚᱫᱤᱱ ᱞᱟᱹᱜᱤᱫ ᱮ ᱵᱟᱹᱜᱤᱭᱟᱠᱟᱫ ᱢᱮᱭᱟ, ᱥᱟᱹᱨᱤᱜᱮ ᱩᱱᱤ ᱫᱚ ᱛᱤᱥ ᱦᱚᱸ ᱟᱢᱨᱮᱱ ᱡᱳᱜᱽᱜᱚ ᱵᱟᱭ ᱛᱟᱦᱮᱸ ᱠᱟᱱᱟ᱾ ᱚᱠᱚᱭᱟᱜ ᱦᱨᱤᱫᱚᱭ ᱨᱮ ᱫᱩᱞᱟᱹᱲ ᱨᱮᱱᱟᱜ ᱚᱵᱷᱟᱵᱽ ᱵᱟᱹᱱᱩᱜᱼᱟ, ᱠᱷᱚᱡᱽ ᱦᱟᱛ ᱠᱟᱛᱮ ᱮᱢ ᱧᱮᱞᱟ, ᱩᱱᱤ ᱫᱩᱞᱟᱹᱲ ᱞᱟᱹᱜᱤᱫ ᱫᱚ ᱚᱠᱚᱭ ᱦᱚᱸ ᱵᱟᱹᱱᱩᱜ ᱠᱚᱣᱟ᱾ ᱢᱚᱡᱽ ᱛᱮᱢ ᱪᱟᱞᱟᱜᱼᱟ ᱟᱨ ᱛᱤᱭᱟᱹᱜ ᱠᱟᱛᱮ ᱮᱢ ᱠᱚᱞᱟ᱾ ᱱᱚᱣᱟ ᱠᱟᱛᱷᱟ ᱠᱚ ᱟᱸᱡᱚᱢ ᱞᱮᱠᱷᱟᱡ ᱮᱢᱚᱱ ᱢᱤᱫ ᱦᱚᱲᱟᱜ ᱠᱟᱛᱷᱟᱧ ᱫᱤᱥᱟᱹᱭᱟ, ᱚᱠᱚᱭ ᱢᱤᱫ ᱥᱚᱢᱚᱭ ᱟᱹᱰᱤ ᱠᱮᱭᱟᱨᱟᱹᱧ ᱠᱟᱱ ᱛᱟᱦᱮᱸ ᱠᱟᱱᱟ᱾ ᱢᱮᱱᱠᱷᱟᱱ ᱱᱤᱛᱚᱜ ᱮᱴᱟᱜ ᱦᱚᱲ ᱩᱱᱤᱭᱟᱜ ᱞᱟᱭᱤᱯᱷ ᱨᱮ ᱦᱮᱡ ᱮᱱ ᱠᱷᱟᱱ ᱩᱱᱤ ᱤᱧᱮ ᱦᱤᱲᱤᱧ ᱠᱤᱫᱤᱧᱟ᱾ ᱡᱚᱛᱚ SMS, gallery ᱨᱮᱱᱟᱜ ᱡᱚᱛᱚ ᱯᱷᱳᱴᱳ ᱤᱪᱪᱷᱟ ᱞᱮᱠᱷᱟᱡ ᱜᱮᱢ ᱰᱤᱞᱤᱴ ᱪᱟᱵᱟ ᱫᱟᱲᱮᱭᱟᱜᱼᱟ, ᱢᱮᱱᱠᱷᱟᱱ ᱟᱢ ᱥᱟᱞᱟᱜ ᱥᱟᱡᱟᱣ ᱠᱩᱠᱢᱩ ᱪᱤᱠᱟᱹᱛᱤᱧ ᱢᱩᱪᱷᱟᱹᱣ ᱜᱤᱰᱤᱭᱟ ᱤᱧᱟᱹᱜ ᱚᱱᱛᱚᱨ ᱠᱷᱚᱱ? ᱛᱚ ᱵᱚᱭᱦᱟ ᱠᱚ, ᱵᱷᱤᱰᱤᱭᱳ ᱢᱚᱡᱽ ᱯᱮ ᱵᱩᱡᱷᱟᱹᱣ ᱞᱮᱠᱷᱟᱡ ᱢᱤᱫᱴᱟᱝ ᱞᱟᱭᱤᱠ ᱛᱟᱵᱚᱱ ᱯᱮ, ᱟᱨ ᱱᱚᱣᱟ ᱪᱮᱱᱮᱞ ᱨᱮᱯᱮ ᱱᱟᱣᱟ ᱜᱮ ᱠᱷᱟᱡ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ, ᱟᱨ ᱡᱚᱛᱚ ᱦᱚᱲ ᱜᱮ ᱟᱹᱰᱤ ᱢᱚᱡᱽ ᱟᱨ ᱱᱟᱯᱟᱭ ᱛᱮ ᱛᱟᱦᱮᱱ ᱯᱮ᱾ ᱛᱚᱵᱮ ᱟᱨᱦᱚᱸ ᱵᱚᱱ ᱧᱟᱯᱟᱢᱟ ᱫᱚᱥᱟᱨ ᱵᱷᱤᱰᱤᱭᱳ ᱨᱮ᱾